ᱟᱫᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱪᱮᱫ ᱞᱮᱠᱟᱨᱮ ᱩᱱᱟᱹᱜ ᱯᱟᱴᱠᱟ ᱯᱮ ᱯᱷᱩᱴᱟᱹᱣᱮᱜᱼᱟ, ᱟᱹᱰᱤ ᱨᱟᱹᱥᱠᱟᱹ ᱜᱮ, ᱟᱫᱚ ᱚᱱᱟᱜᱮ ᱢᱟᱥᱮ ᱛᱟᱵᱚ ᱞᱟᱹᱭ ᱯᱮ᱾ ᱤᱧ ᱵᱷᱤᱢᱚ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱠᱮᱱᱫᱨᱚ ᱥᱚᱝᱡᱳᱡᱚᱠ᱾ ᱛᱚ ᱛᱮᱦᱮᱧ ᱱᱚᱣᱟ ᱨᱟᱜᱷᱚᱭ ᱨᱮ ᱯᱟᱴᱠᱟ ᱯᱷᱩᱴᱟᱹᱣ ᱨᱮᱭᱟᱜ ᱫᱚ ᱱᱚᱣᱟ ᱜᱮ ᱨᱟᱹᱥᱠᱟᱹ ᱡᱮ ᱱᱚᱜᱼᱚᱭ 2015 ᱨᱮ, ᱛᱚ 2015 ᱨᱮ ᱢᱟᱹᱡᱷᱤ ᱯᱟᱨᱜᱟᱱᱟ ᱢᱟᱦᱟᱞ ᱥᱮᱫ ᱠᱷᱚᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱠᱟᱨᱟᱱᱰᱤ ᱨᱮᱠᱚ ᱵᱟᱦᱤᱥᱠᱟᱨ ᱞᱮᱫᱮᱭᱟ, ᱡᱮ ᱱᱩᱭ ᱥᱚᱢᱟᱡᱽ ᱮ ᱨᱟᱹᱯᱩᱫᱮᱜᱼᱟᱭ, ᱮᱢᱟᱱᱮᱜᱼᱟᱭ ᱢᱮᱱᱛᱮ ᱩᱱᱤ ᱠᱚ ᱵᱟᱦᱤᱥᱠᱟᱨ ᱞᱮᱫᱮᱭᱟ᱾ ᱡᱟᱵᱠᱤ ᱥᱟᱞᱠᱷᱟᱱ ᱢᱩᱨᱢᱩ ᱫᱚ ᱦᱟᱢᱮᱥᱟ ᱟᱹᱫᱤᱵᱟᱹᱥᱤ ᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱮ ᱠᱟᱹᱢᱤ ᱠᱟᱱᱟᱭ, ᱥᱚᱢᱟᱡᱽ ᱥᱩᱫᱷᱟᱹᱨ ᱞᱟᱹᱜᱤᱫ ᱮ ᱠᱟᱹᱢᱤ ᱠᱟᱱᱟᱭ᱾ ᱟᱨ ᱚᱱᱠᱟᱜᱮ 2003 ᱨᱮ ᱥᱟᱱᱛᱟᱲᱤ ᱯᱟᱹᱨᱥᱤ ᱨᱮᱦᱚᱸᱭ ᱡᱤᱛᱠᱟᱹᱨ ᱟᱠᱟᱫᱼᱟ᱾ ᱛᱚ ᱱᱩᱭ ᱫᱚ ᱡᱤᱛᱠᱟᱹᱨᱤᱭᱟᱹ ᱠᱟᱱᱟ᱾ ᱟᱫᱚ ᱦᱤᱸᱥᱟᱹ ᱥᱩᱭᱟᱹ ᱛᱮ ᱱᱩᱠᱩ ᱢᱟᱹᱡᱷᱤ ᱯᱟᱨᱜᱟᱱᱟ ᱢᱟᱦᱟᱞ ᱠᱚ ᱠᱟᱨᱟᱱᱰᱤ ᱨᱮ ᱱᱩᱠᱩ 6 ᱰᱤᱥᱮᱢᱵᱚᱨ 2015 ᱨᱮ ᱠᱚ ᱥᱟᱢᱟᱡᱤᱠ ᱵᱟᱦᱤᱥᱠᱟᱨ ᱠᱮᱫᱮᱭᱟ, ᱡᱮ ᱱᱩᱭ ᱟᱞᱚᱭ ᱧᱩᱛᱩᱢᱚᱜ ᱢᱟ᱾ ᱟᱨ ᱱᱚᱣᱟ ᱨᱮ ᱢᱤᱫᱴᱟᱝ 22, 23, 24, ᱢᱟᱱᱮ ᱯᱮ ᱫᱤᱱ ᱨᱮᱭᱟᱜ ᱥᱚᱢᱢᱮᱞᱚᱱ ᱛᱟᱦᱮᱸ ᱠᱟᱱᱟ ᱠᱟᱨᱟᱱᱰᱤ ᱨᱮ, ᱡᱚᱭᱯᱟᱞ ᱢᱚᱭᱫᱟᱱ ᱨᱮ, ᱱᱚᱣᱟ 2015 ᱨᱮ᱾ ᱮᱱᱠᱷᱟᱱ ᱱᱚᱣᱟ ᱨᱮ, ᱱᱚᱣᱟ ᱠᱟᱨᱡᱚᱠᱨᱚᱢ ᱨᱮ ᱡᱟᱦᱟᱸ ᱤᱭᱩᱱᱤᱯᱷᱟᱭᱤᱰ ᱨᱩᱞ ᱜᱟᱭᱤᱰ ᱵᱩᱠ ᱛᱟᱦᱮᱸ ᱠᱟᱱᱟ, ᱱᱚᱣᱟ ᱩᱪᱷᱟᱹᱱ ᱞᱟᱹᱜᱤᱫ ᱦᱚᱸ ᱚᱱᱟ ᱠᱟᱨᱡᱚᱠᱨᱚᱢ ᱛᱟᱦᱮᱸ ᱠᱟᱱᱟ᱾ ᱟᱨ ᱚᱱᱟᱨᱮ ᱨᱟᱡᱽᱯᱟᱞ ᱡᱟᱦᱟᱸ ᱫᱨᱚᱯᱚᱫᱤ ᱢᱩᱨᱢᱩ ᱦᱚᱸᱭ ᱱᱮᱣᱛᱟ ᱞᱮᱱᱟ, ᱡᱷᱟᱲᱠᱷᱚᱸᱰ ᱨᱟᱡᱽᱯᱟᱞ᱾ ᱛᱚ ᱩᱱᱤᱭᱟᱜ ᱛᱤ ᱛᱮ ᱱᱚᱣᱟ ᱤᱭᱩᱱᱤᱯᱷᱟᱭᱤᱰ ᱨᱩᱞ ᱜᱟᱭᱤᱰ ᱵᱩᱠ ᱱᱚᱣᱟ ᱩᱪᱷᱟᱹᱱᱚᱜᱼᱟ᱾ ᱟᱨ ᱱᱚᱣᱟ ᱫᱚ ᱥᱟᱞᱠᱷᱟᱱ ᱢᱩᱨᱢᱩ ᱟᱹᱭᱩᱨ ᱛᱮᱜᱮ ᱤᱭᱩᱱᱤᱯᱷᱟᱭᱤᱰ ᱨᱩᱞ ᱜᱩᱰ ᱥᱟᱱᱛᱟᱲ ᱠᱚᱣᱟᱜ ᱜᱟᱭᱤᱰ ᱵᱩᱠ ᱦᱚᱸ ᱵᱮᱱᱟᱣ ᱞᱮᱱᱟ᱾ ᱟᱫᱚ ᱱᱚᱣᱟ ᱠᱚ ᱜᱟᱭᱤᱰ ᱞᱮᱱᱠᱷᱟᱱ ᱡᱮᱛᱮ ᱥᱟᱞᱠᱷᱟᱱ ᱢᱩᱨᱢᱩ ᱠᱚ ᱯᱟᱸᱡᱟᱭᱮᱭᱟ, ᱱᱚᱝᱠᱟ ᱱᱩᱠᱩ ᱢᱟᱹᱡᱷᱤ ᱯᱟᱨᱜᱟᱱᱟ, ᱱᱩᱠᱩ ᱢᱟᱦᱟᱞ ᱠᱚ ᱦᱤᱸᱥᱟᱹ ᱥᱩᱭᱟᱹ ᱛᱮ ᱡᱮ ᱱᱚᱣᱟ ᱟᱞᱚ ᱩᱪᱷᱟᱹᱱᱚᱜ ᱢᱟ, ᱱᱚᱣᱟ ᱵᱮᱨᱵᱟᱫᱚᱜ ᱢᱟ, ᱱᱚᱣᱟ ᱟᱨ ᱰᱤᱥᱴᱟᱨᱵ ᱢᱮᱱᱛᱮ ᱟᱨ ᱥᱟᱞᱠᱷᱟᱱ ᱢᱩᱨᱢᱩ ᱵᱚᱫᱱᱟᱢᱮ ᱞᱟᱹᱜᱤᱫ ᱱᱚᱣᱟ ᱠᱚ ᱠᱟᱨᱡᱚᱠᱨᱚᱢ ᱠᱚ ᱥᱚᱲᱭᱚᱱᱛᱨᱚ ᱞᱮᱫᱼᱟ᱾ ᱟᱫᱚ ᱚᱱᱟ ᱤᱫᱤ ᱠᱟᱛᱮᱫ ᱱᱩᱠᱩ 6 ᱰᱤᱥᱮᱢᱵᱚᱨ 2015 ᱨᱮ ᱱᱤᱢ ᱰᱷᱟᱹᱨᱣᱟᱹ ᱟᱛᱮᱫ ᱠᱚ ᱥᱟᱢᱟᱡᱤᱠ ᱵᱟᱦᱤᱥᱠᱟᱨ ᱞᱮᱫᱮᱭᱟ ᱠᱟᱨᱟᱱᱰᱤ ᱨᱮ᱾ ᱮᱱᱠᱷᱟᱱ ᱥᱟᱞᱠᱷᱟᱱ ᱢᱩᱨᱢᱩ ᱱᱚᱣᱟ ᱫᱚ ᱵᱤᱱᱟᱹ ᱱᱩᱭ ᱠᱩᱞᱤ ᱠᱩᱯᱩᱞᱤ ᱠᱟᱛᱮᱫ ᱱᱚᱣᱟ ᱠᱚ ᱵᱟᱦᱤᱥᱠᱟᱨ ᱞᱮᱫᱮᱭᱟ᱾ ᱮᱱᱠᱷᱟᱱ ᱱᱚᱣᱟ ᱵᱤᱨᱳᱫᱷ ᱨᱮ ᱥᱟᱞᱠᱷᱟᱱ ᱢᱩᱨᱢᱩ ᱵᱟᱫᱱᱟᱢᱮ ᱞᱟᱹᱜᱤᱫ ᱱᱩᱠᱩ ᱫᱚ ᱥᱟᱡᱤᱥ ᱠᱚ ᱪᱟᱞᱟᱣ ᱞᱮᱜᱼᱟ, ᱚᱱᱟ ᱞᱟᱹᱜᱤᱫ ᱠᱚ ᱵᱟᱦᱤᱥᱠᱟᱨ ᱠᱮᱫᱮᱭᱟ᱾ ᱮᱱᱠᱷᱟᱱ ᱱᱚᱣᱟᱛᱮ ᱥᱟᱞᱠᱷᱟᱱ ᱢᱩᱨᱢᱩ ᱫᱚ ᱟᱹᱰᱤᱜᱟᱱ ᱚᱯᱢᱟᱱ ᱦᱩᱭᱱᱟ, ᱟᱹᱰᱤᱜᱟᱱ ᱢᱟᱱᱦᱟᱹᱱᱤ ᱦᱩᱭᱱᱟ᱾ ᱟᱫᱚ ᱚᱱᱟ ᱞᱮᱠᱟᱛᱮ ᱥᱟᱞᱠᱷᱟᱱ ᱢᱩᱨᱢᱩ 2016 ᱨᱮ ᱱᱩᱠᱩ ᱠᱳᱨᱴ ᱨᱮ, ᱡᱟᱢᱥᱮᱫᱽᱯᱩᱨ ᱠᱳᱨᱴ ᱨᱮ ᱠᱮᱥ ᱠᱮᱫ ᱠᱚᱣᱟᱭ ᱟᱨ 10,000 ᱪᱮ 10 ᱠᱟᱨᱳᱲ ᱴᱟᱠᱟ ᱨᱮᱭᱟᱜ ᱢᱟᱱᱦᱟᱹᱱᱤ ᱨᱮᱭᱟᱜ ᱠᱮᱥ ᱠᱮᱫ ᱠᱚᱣᱟᱭ᱾ ᱟᱫᱚ ᱚᱱᱟ ᱞᱮᱠᱟᱛᱮ ᱱᱚᱣᱟ ᱞᱟᱜᱟᱛᱟᱨ ᱱᱚᱣᱟ ᱪᱟᱞᱟᱣᱱᱟ, ᱱᱚᱣᱟ ᱠᱮᱥ ᱞᱟᱜᱟᱛᱟᱨ ᱱᱚᱣᱟ 9 ᱥᱟᱞ᱾ ᱟᱫᱚ 9 ᱥᱟᱞ ᱪᱟᱞᱟᱣᱱᱟ᱾ ᱟᱫᱚ ᱱᱚᱣᱟ 23 ᱰᱤᱥᱮᱢᱵᱚᱨ 2024 ᱦᱤᱞᱳᱜ ᱚᱱᱟ ᱠᱳᱨᱴ ᱡᱟᱡᱽᱢᱮᱱᱴ ᱮ ᱮᱢ ᱠᱮᱜᱼᱟ, ᱡᱟᱢᱥᱮᱫᱽᱯᱩᱨ ᱠᱳᱨᱴ᱾ ᱟᱨ ᱚᱱᱟᱨᱮ ᱱᱩᱠᱩ ᱥᱟᱞᱠᱷᱟᱱ ᱢᱩᱨᱢᱩᱭ ᱡᱤᱛᱠᱟᱹᱨ ᱠᱮᱫᱮᱭᱟ᱾ ᱟᱨ ᱱᱩᱠᱩ ᱡᱟᱦᱟᱸ ᱢᱟᱹᱡᱷᱤ ᱯᱟᱨᱜᱟᱱᱟ ᱢᱟᱦᱟᱞ ᱡᱟᱦᱟᱸ ᱠᱚ ᱵᱚᱫᱱᱟᱢ ᱞᱮᱫᱮᱭᱟ, ᱱᱩᱠᱩ ᱚᱱᱟ ᱨᱮᱫᱚ ᱠᱳᱨᱴ ᱨᱮᱠᱚ ᱦᱟᱨᱟᱣ ᱠᱮᱫ ᱠᱚᱣᱟ, ᱦᱟᱨᱟᱣ ᱮᱱᱟ ᱠᱚ᱾ ᱟᱫᱚ ᱚᱱᱟ ᱨᱮᱭᱟᱜ ᱠᱷᱩᱥᱤ ᱛᱮ ᱛᱮᱦᱮᱧ ᱟᱞᱮ ᱨᱟᱜᱷᱚᱭ ᱨᱮ ᱯᱟᱴᱠᱟ ᱞᱮ ᱯᱷᱩᱴᱟᱹᱣ ᱠᱮᱜᱼᱟ, ᱢᱤᱴᱷᱟᱹᱭ ᱞᱮ ᱦᱟᱹᱴᱤᱧ ᱠᱮᱜᱼᱟ, ᱛᱟᱠᱤ ᱱᱚᱰᱮ ᱫᱚ ᱥᱟᱪᱪᱟᱭ ᱨᱮᱭᱟᱜ ᱡᱤᱛ ᱦᱩᱭᱱᱟ᱾ ᱟᱨ ᱱᱚᱰᱮ ᱡᱟᱦᱟᱸ ᱵᱚᱝᱥ ᱯᱚᱨᱚᱢᱯᱚᱨᱟ ᱢᱟᱹᱡᱷᱤ ᱠᱚ ᱪᱮ ᱥᱚᱥᱟᱥᱚᱱ ᱵᱮᱵᱚᱥᱛᱷᱟ ᱨᱮ ᱱᱩᱠᱩ ᱱᱚᱣᱟ ᱜᱮᱠᱚ ᱢᱮᱱᱮᱫ ᱛᱟᱦᱮᱸ, ᱟᱵᱚ ᱴᱷᱮᱱ ᱫᱚ ᱵᱟᱭ ᱠᱮᱥᱚᱜᱼᱟ, ᱟᱵᱚ ᱴᱷᱮᱱ ᱠᱟᱹᱱᱩᱱ ᱠᱚ ᱵᱟᱭ ᱞᱟᱹᱜᱩᱜᱼᱟ᱾ ᱟᱫᱚ ᱚᱱᱟ ᱤᱫᱤ ᱠᱟᱛᱮ ᱛᱮᱦᱮᱧ ᱫᱚ ᱥᱟᱵᱤᱛ ᱮᱱᱟ ᱡᱮ ᱱᱩᱠᱩ ᱜᱟᱞᱟᱛ ᱱᱚᱣᱟ ᱱᱩᱠᱩ ᱠᱚ ᱯᱨᱚᱪᱟᱨᱮᱜᱼᱟ ᱡᱮ ᱟᱵᱚ ᱴᱷᱮᱱ ᱫᱚ ᱠᱮᱥ ᱵᱟᱭ ᱞᱟᱜᱟᱜᱼᱟ᱾ ᱞᱮᱠᱤᱱ ᱱᱚᱣᱟ ᱜᱮ ᱥᱟᱞᱠᱷᱟᱱ ᱢᱩᱨᱢᱩᱭ ᱪᱮᱞᱮᱧᱡᱽ ᱠᱮᱫ ᱠᱚᱣᱟ ᱡᱮ ᱜᱟᱞᱟᱛ ᱯᱮ ᱠᱟᱹᱢᱤᱭᱟ ᱱᱚᱣᱟ ᱵᱟᱦᱤᱥᱠᱟᱨ ᱰᱟᱸᱰᱚᱢ᱾ ᱚᱱᱟ ᱤᱫᱤ ᱠᱟᱛᱮ ᱱᱩᱠᱩᱭ ᱠᱮᱥ ᱠᱮᱫ ᱠᱚᱣᱟ᱾ ᱟᱫᱚ ᱱᱚᱜᱼᱚᱭ 23 ᱰᱤᱥᱮᱢᱵᱚᱨ 2024 ᱨᱮ ᱚᱱᱟ ᱠᱳᱨᱴ ᱮ ᱯᱷᱟᱭᱥᱞᱟ ᱠᱮᱜᱼᱟ ᱥᱟᱞᱠᱷᱟᱱ ᱢᱩᱨᱢᱩ ᱯᱟᱪᱷ ᱨᱮ, ᱟᱨ ᱱᱩᱠᱩ ᱢᱟᱹᱡᱷᱤ ᱯᱟᱨᱜᱟᱱᱟ ᱢᱟᱦᱟᱞ ᱱᱩᱠᱩ ᱠᱚ ᱦᱟᱨᱟᱣ ᱮᱱᱟ᱾ ᱛᱚ ᱚᱱᱟ ᱠᱷᱩᱥᱤ ᱨᱮᱜᱮ ᱛᱮᱦᱮᱧ ᱟᱞᱮ ᱯᱟᱴᱠᱟ ᱞᱮ ᱯᱷᱩᱴᱟᱹᱣ ᱠᱮᱜᱼᱟ ᱟᱨ ᱢᱤᱴᱷᱟᱹᱭ ᱞᱮ ᱦᱟᱹᱴᱤᱧ ᱠᱮᱜᱼᱟ᱾ ᱟᱨ ᱱᱚᱣᱟ ᱦᱚᱸ ᱧᱮᱞ ᱧᱟᱢᱚᱜ ᱠᱟᱱᱟ ᱡᱮ ᱱᱩᱠᱩ ᱛᱤᱱᱟᱹᱜ ᱦᱚᱲ ᱠᱚ ᱛᱟᱦᱮᱸ ᱠᱟᱱᱟ ᱟᱨ ᱩᱱᱠᱩ ᱪᱮᱛᱟᱱ ᱨᱮ 10 ᱠᱟᱨᱳᱲ ᱨᱮᱭᱟᱜ ᱛᱟᱦᱮᱸ ᱠᱟᱱᱟ, ᱮᱱᱠᱷᱟᱱ ᱱᱩᱠᱩ ᱟᱨ ᱛᱤᱱᱟᱹᱜ ᱴᱟᱠᱟ ᱠᱚ ᱢᱟᱱᱦᱟᱹᱱᱤ ᱞᱮᱠᱟᱛᱮ ᱱᱟᱦᱟᱜ ᱠᱚ ᱮᱢᱟ? ᱟᱫᱚ ᱱᱚᱣᱟ ᱨᱮ ᱡᱟᱡᱽᱢᱮᱱᱴ ᱱᱚᱣᱟ ᱜᱮ ᱯᱷᱟᱭᱥᱞᱟᱭᱮᱱᱟ, ᱱᱚᱣᱟ ᱜᱮ ᱱᱩᱠᱩ ᱪᱮᱛᱟᱱ ᱨᱮ, ᱡᱮ ᱱᱚᱣᱟ ᱨᱮᱫᱚ ᱠᱚ ᱛᱟᱦᱮᱸ ᱠᱟᱱᱟ, ᱟᱨ ᱱᱚᱣᱟ ᱨᱮ ᱡᱟᱦᱟᱸ ᱞᱮᱠᱟ ᱱᱩᱭ ᱡᱩᱜᱽᱥᱟᱞᱟᱭ ᱛᱚᱨᱚᱯ ᱯᱟᱨᱜᱟᱱᱟ ᱫᱟᱥᱢᱟᱛ ᱦᱟᱸᱥᱫᱟ, ᱚᱸᱰᱮ ᱠᱷᱚᱱ ᱵᱟᱭᱡᱩ ᱢᱩᱨᱢᱩ ᱫᱮᱥ ᱯᱟᱨᱜᱟᱱᱟᱭ ᱛᱟᱦᱮᱸ ᱠᱟᱱᱟ, ᱚᱸᱰᱮ ᱠᱷᱚᱱ ᱫᱩᱨᱜᱟᱪᱚᱨᱚᱱ ᱢᱩᱨᱢᱩᱭ ᱛᱟᱦᱮᱸ ᱠᱟᱱᱟ, ᱟᱨ ᱠᱚᱨᱚᱱᱰᱤ ᱥᱟᱨᱡᱚᱢ ᱴᱚᱞᱟ, ᱟᱨ ᱱᱩᱭ ᱥᱟᱨᱡᱚᱢ ᱴᱚᱞᱟ ᱱᱚᱣᱟ ᱠᱚᱨᱚᱱᱰᱤ ᱢᱟᱹᱡᱷᱤ, ᱱᱩᱭ ᱥᱟᱞᱠᱷᱩ ᱢᱟᱹᱡᱷᱤ, ᱥᱟᱞᱠᱷᱩ ᱥᱚᱨᱮᱱ᱾ ᱟᱫᱚ ᱱᱩᱠᱩ ᱯᱩᱱ ᱦᱚᱲ ᱠᱚ ᱛᱟᱦᱮᱸ ᱠᱟᱱᱟ᱾ ᱚᱱᱟ ᱤᱫᱤ ᱠᱟᱛᱮᱫ ᱟᱨᱦᱚᱸ ᱟᱹᱰᱤ ᱜᱟᱱ ᱢᱮᱱᱟᱜ ᱠᱚᱣᱟ᱾ ᱱᱩᱠᱩ ᱯᱚᱨᱮ ᱫᱚ ᱵᱟᱹᱠᱤ ᱮᱱᱤ ᱟᱫᱟᱨ ᱡᱟᱦᱟᱸ ᱜᱮ ᱢᱮᱱᱟᱜ ᱠᱚᱣᱟ, ᱱᱩᱠᱩ ᱦᱚᱸ ᱱᱚᱣᱟ ᱪᱮᱛᱟᱱ ᱨᱮ ᱠᱮᱥ ᱞᱟᱹᱜᱩᱜᱼᱟ᱾ ᱟᱨ ᱱᱩᱠᱩ ᱦᱚᱸ ᱱᱟᱜ ᱚᱱᱠᱟ ᱜᱮ, ᱟᱨ ᱱᱚᱣᱟ ᱪᱮᱛᱟᱱ ᱨᱮ ᱠᱨᱤᱢᱤᱱᱟᱞ ᱮᱠᱴ ᱦᱚᱸ ᱟᱹᱰᱤ ᱜᱟᱱ ᱢᱮᱱᱟᱜᱼᱟ᱾ ᱟᱨ ᱱᱚᱝᱠᱟ ᱜᱮ ᱱᱩᱠᱩ ᱪᱮᱛᱟᱱ ᱨᱮᱦᱚᱸ ᱟᱨᱦᱚᱸ, ᱢᱟᱱᱮ ᱱᱚᱣᱟ ᱠᱮᱥ ᱢᱟᱲᱟᱝ ᱥᱮᱫ ᱵᱟᱲᱦᱟᱜᱼᱟ᱾ ᱟᱨ ᱡᱟᱦᱟᱸᱭ ᱟᱨᱦᱚᱸ ᱩᱱᱠᱩ ᱯᱮ ᱞᱟᱫᱮᱭᱟᱠᱚᱣᱟ ᱠᱮᱥ, ᱮᱱᱠᱷᱟᱱ ᱩᱱᱠᱩ ᱫᱚ ᱡᱟᱦᱟᱸ ᱞᱮᱠᱟ ᱯᱮ ᱪᱤᱱᱦᱤᱛ ᱟᱠᱟᱫ ᱠᱚᱣᱟ, ᱟᱯᱮ ᱴᱷᱮᱱ ᱡᱟᱦᱟᱱ ᱯᱨᱩᱯᱷ ᱠᱚ ᱢᱮᱱᱟᱜᱼᱟ, ᱵᱷᱤᱰᱤᱭᱳ ᱠᱚ, ᱯᱷᱳᱴᱳ ᱠᱚ? ᱟᱫᱚ ᱱᱚᱣᱟ ᱪᱮᱛᱟᱱ ᱨᱮ 10 ᱠᱟᱨᱳᱲ ᱨᱮᱭᱟᱜ ᱡᱟᱦᱟᱸ ᱫᱟᱹᱵᱤ ᱞᱮᱱᱟ, ᱟᱫᱚ ᱱᱚᱣᱟ ᱠᱳᱨᱴ ᱫᱚ ᱱᱩᱠᱩ 10 ᱞᱟᱠᱷ ᱴᱟᱠᱟ ᱱᱤᱛᱚᱜ ᱮ ᱡᱩᱨᱤᱢᱟᱱᱟ ᱟᱠᱟᱫ ᱠᱚᱣᱟᱭ᱾ ᱟᱫᱚ ᱱᱚᱣᱟ ᱤᱫᱤ ᱠᱟᱛᱮᱫ ᱱᱚᱣᱟ ᱟᱨᱦᱚᱸ ᱢᱟᱲᱟᱝ ᱥᱮᱫ ᱵᱟᱲᱦᱟᱜᱼᱟ᱾ ᱟᱨ ᱦᱳᱭ, ᱡᱟᱦᱟᱸᱭ ᱟᱨᱦᱚᱸ ᱚᱱᱟ ᱥᱟᱶᱛᱮ ᱟᱹᱰᱤᱜᱟᱱ ᱠᱚ ᱛᱟᱦᱮᱸ ᱠᱟᱱᱟ, ᱱᱩᱠᱩ ᱪᱟᱨ ᱦᱚᱲ ᱥᱟᱶᱛᱮ ᱵᱟᱦᱤᱥᱠᱟᱨ ᱱᱤᱢ ᱰᱷᱟᱹᱨᱣᱟᱹᱜ ᱨᱮᱠᱚ ᱥᱮᱴᱮᱨ ᱞᱮᱱᱟ, ᱩᱱᱠᱩ ᱪᱮᱛᱟᱱ ᱨᱮ ᱡᱟᱦᱟᱸ ᱱᱤᱛᱚᱜ ᱦᱩᱭᱩᱜᱼᱟ ᱡᱟᱦᱟᱱᱟᱜ ᱠᱚ ᱫᱟᱨᱡᱽ, ᱠᱷᱟᱱ ᱱᱩᱠᱩ ᱫᱚ ᱟᱯᱮ ᱯᱮ ᱪᱤᱱᱦᱤᱛ ᱟᱠᱟᱫ ᱠᱚᱜᱮᱭᱟ? ᱱᱚᱣᱟ ᱪᱮᱛᱟᱱ ᱨᱮ ᱟᱨᱦᱚᱸ ᱟᱹᱰᱤᱜᱟᱱ ᱢᱮᱱᱟᱜ ᱠᱚᱣᱟ᱾ ᱱᱩᱠᱩ ᱱᱚᱣᱟ ᱨᱮᱭᱟᱜ ᱮᱠᱫᱚᱢ ᱯᱩᱨᱟᱹ ᱵᱷᱤᱰᱤᱭᱳ ᱯᱷᱳᱴᱳ ᱢᱮᱱᱟᱜᱼᱟ, ᱵᱷᱤᱰᱤᱭᱳ ᱠᱞᱤᱯᱤᱝ ᱢᱮᱱᱟᱜᱼᱟ, ᱯᱮᱯᱚᱨ ᱠᱚᱨᱮ ᱯᱷᱳᱴᱳ ᱢᱮᱱᱟᱜᱼᱟ᱾ ᱚᱱᱟ ᱤᱫᱤ ᱠᱟᱛᱮ ᱱᱩᱠᱩ ᱯᱩᱱ ᱦᱚᱲ ᱟᱞᱟᱣᱮ ᱟᱨᱦᱚᱸ ᱟᱹᱰᱤᱜᱟᱱ ᱚᱸᱰᱮ ᱯᱷᱳᱴᱳ ᱨᱮ ᱢᱮᱱᱟᱜ ᱠᱚᱣᱟ, ᱵᱷᱤᱰᱤᱭᱳ ᱨᱮ ᱢᱮᱱᱟᱜ ᱠᱚᱣᱟ᱾ ᱩᱱᱠᱩ ᱦᱚᱸ ᱱᱤᱛᱚᱜ ᱫᱚ ᱚᱱᱟ ᱯᱚᱨᱮ ᱱᱩᱠᱩ ᱯᱟᱹᱨᱤ ᱱᱚᱣᱟ ᱠᱳᱨᱴ ᱨᱮᱠᱚ ᱦᱤᱡᱩᱜᱼᱟ᱾ ᱱᱩᱠᱩ ᱦᱚᱸ ᱚᱱᱟ ᱪᱮᱛᱟᱱ ᱨᱮ, ᱢᱟᱱᱮ ᱠᱳᱨᱴ ᱠᱟᱹᱪᱷᱟᱹᱨᱤ ᱨᱮ ᱟᱹᱜᱩᱛᱮ ᱦᱩᱭᱩᱜᱼᱟ᱾ ᱟᱫᱚ ᱩᱱᱠᱩ ᱪᱮᱛᱟᱱ ᱨᱮᱦᱚᱸ ᱱᱚᱣᱟ ᱠᱮᱥ ᱢᱟᱲᱟᱝ ᱥᱮᱫ ᱵᱟᱲᱦᱟᱣᱟ᱾ ᱟᱪᱪᱷᱟ, ᱪᱚᱞᱚ, ᱟᱹᱫᱤᱵᱟᱹᱥᱤ ᱥᱮᱸᱜᱮᱞ ᱚᱵᱷᱤᱭᱟᱱ ᱥᱚᱢᱟᱡᱽ ᱥᱩᱫᱷᱟᱹᱨ ᱞᱟᱹᱜᱤᱫ ᱠᱚ ᱠᱟᱹᱢᱤ ᱠᱟᱱᱟ, ᱟᱹᱰᱤ ᱵᱮᱥ ᱠᱚ ᱠᱟᱹᱢᱤ ᱠᱟᱱᱟ᱾ ᱟᱨ ᱥᱟᱞᱠᱷᱟᱱ ᱢᱩᱨᱢᱩ ᱛᱮᱦᱮᱧ ᱱᱤᱢ ᱰᱷᱟᱹᱨᱣᱟᱹᱜ ᱠᱟᱛᱮᱫ ᱠᱳᱨᱴ ᱨᱮ ᱪᱟᱞᱟᱣ ᱠᱟᱛᱮᱫ ᱟᱨ ᱛᱮᱦᱮᱧ ᱮ ᱡᱤᱛᱠᱟᱹᱨ ᱮᱱᱟᱭ 23 ᱰᱤᱥᱮᱢᱵᱚᱨ 2024 ᱨᱮ᱾ ᱛᱚ ᱯᱩᱨᱟᱹ ᱫᱩᱱᱤᱭᱟᱹ ᱨᱤᱱ ᱟᱹᱫᱤᱵᱟᱹᱥᱤ ᱥᱟᱱᱛᱟᱲ ᱥᱚᱢᱟᱡᱽ ᱠᱚ ᱡᱤᱛᱠᱟᱹᱨ ᱮᱱᱟ, ᱢᱟᱱᱮ ᱵᱟᱦᱤᱥᱠᱟᱨ ᱠᱷᱚᱱ ᱪᱷᱩᱴᱠᱟᱨᱟ ᱠᱚ ᱧᱟᱢᱟ ᱞᱮᱠᱟᱛᱮ᱾ ᱟᱫᱚ ᱱᱚᱣᱟ ᱤᱫᱤ ᱠᱟᱛᱮᱫ ᱪᱮᱫ ᱱᱤᱛᱚᱜ ᱦᱟᱭ ᱠᱳᱨᱴ ᱦᱚᱸ ᱟᱹᱫᱤᱵᱟᱹᱥᱤ ᱥᱮᱸᱜᱮᱞ ᱚᱵᱷᱤᱭᱟᱱᱮ ᱪᱟᱞᱟᱣ ᱫᱟᱲᱮᱭᱟᱜᱼᱟ ᱡᱷᱟᱲᱠᱷᱚᱸᱰ ᱦᱟᱭ ᱠᱳᱨᱴ? ᱱᱚᱣᱟ ᱤᱫᱤ ᱠᱟᱛᱮᱫ ᱯᱟᱹᱨᱥᱤ ᱡᱤᱛᱠᱟᱹᱨᱤ ᱫᱤᱥᱚᱢ ᱜᱚᱢᱠᱮ ᱢᱮᱱᱟᱭ, ᱱᱚᱣᱟ ᱯᱷᱤᱨ ᱦᱟᱭ ᱠᱳᱨᱴ ᱦᱚᱸᱭ ᱪᱟᱞᱟᱜᱼᱟ᱾